ᱵᱟᱜᱟᱱ ᱵᱟᱦᱟ ᱵᱷᱟᱶᱟᱨ ᱞᱮᱠᱟ ᱦᱟᱸᱰᱮ ᱩᱰᱟᱹᱜ ᱱᱚᱸᱰᱮ᱾ ᱯᱟᱸᱡᱟ ᱦᱟᱹᱲᱩ ᱥᱟᱱᱟᱧ ᱥᱮᱫᱟ ᱛᱮᱦᱮᱧ ᱜᱟᱯᱟ ᱦᱟᱸᱰᱮ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱤᱧ ᱢᱚᱡᱽ ᱜᱮ ᱦᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱦᱮᱱᱟ ᱮ ᱠᱩᱲᱤ, ᱮ ᱠᱩᱲᱤ ᱧᱮᱞ ᱧᱮᱞ ᱛᱮᱜᱤᱧ᱾ ᱛᱚ ᱱᱚᱝᱠᱟ ᱢᱤᱫᱴᱮᱱ ᱵᱷᱤᱰᱤᱭᱳ ᱠᱟᱱᱟ, ᱡᱟᱦᱟᱸ ᱫᱚ ᱱᱚᱝᱠᱟ ᱴᱟᱭᱴᱮᱞ ᱠᱚ ᱚᱞ ᱠᱟᱜ ᱛᱟᱵᱚᱱᱟ᱾ ᱟᱨ ᱯᱨᱚᱰᱟᱠᱥᱚᱱ ᱫᱚ ᱠᱟᱹᱢᱤ ᱠᱟᱜ ᱛᱟᱦᱮᱱᱟ ᱥᱩᱢᱤᱛ ᱚᱯᱷᱤᱥᱤᱭᱟᱞ, ᱥᱟᱶᱛᱮ ᱞᱤᱨᱤᱠᱥ ᱮ ᱥᱟᱡᱟᱣ ᱠᱟᱫᱟ ᱥᱩᱱᱤᱞ ᱦᱮᱢᱵᱨᱚᱢ, ᱥᱟᱶᱛᱮ ᱥᱤᱝᱜᱟᱨ ᱫᱚ ᱠᱟᱱ ᱛᱟᱦᱮᱱᱟ ᱯᱟᱣᱩᱞ ᱵᱮᱥᱨᱟ, ᱥᱟᱶᱛᱮ ᱢᱤᱣᱡᱤᱠ ᱫᱚ ᱮᱢ ᱠᱟᱱ ᱛᱟᱦᱮᱱᱟ ᱞᱩᱠᱷᱤᱞᱟᱞ ᱦᱟᱸᱥᱫᱟ, ᱥᱟᱶᱛᱮ ᱢᱟᱥᱴᱟᱨ ᱠᱟᱜ ᱛᱟᱵᱚᱱᱟ ᱱᱤᱭᱟᱹ ᱫᱚ ᱞᱩᱠᱷᱤᱞᱟᱞ ᱦᱟᱸᱥᱫᱟ ᱜᱮ, ᱥᱟᱶᱛᱮ ᱚᱰᱤᱭᱳ ᱟᱨ ᱵᱷᱤᱰᱤᱭᱳ ᱠᱚ ᱡᱚᱛᱚ ᱠᱚ ᱵᱮᱱᱟᱣ ᱠᱟᱜ ᱛᱟᱵᱚᱱᱟ ᱥᱮ ᱨᱮᱠᱚᱨᱰ ᱦᱚᱪᱚ ᱠᱟᱫᱟ ᱚᱱᱟ ᱫᱚ ᱛᱚᱣᱟᱫᱟᱨᱮ ᱥᱴᱩᱰᱤᱭᱳ, ᱡᱟᱦᱟᱸ ᱫᱚ ᱵᱟᱹᱠᱩᱞᱰᱤ ᱨᱮ ᱢᱮᱱᱟᱜ ᱛᱟᱵᱚᱱᱟ᱾ ᱟᱨ ᱰᱟᱭᱨᱮᱠᱴᱚᱨ ᱥᱮ ᱠᱳᱨᱤᱭᱳᱜᱨᱟᱯᱷᱟᱨ ᱫᱚ ᱠᱟᱱ ᱛᱟᱵᱚᱱᱟ, ᱰᱟᱭᱨᱮᱠᱴᱚᱨ ᱥᱮ ᱠᱳᱨᱤᱭᱳᱜᱨᱟᱯᱷᱟᱨ ᱫᱚ ᱠᱟᱱᱟ ᱥᱩᱢᱤᱛ ᱚᱯᱷᱤᱥᱤᱭᱟᱞ, ᱟᱨ ᱥᱟᱶᱛᱮ ᱦᱤᱨᱳ ᱟᱨ ᱦᱤᱨᱳᱭᱤᱱ ᱫᱚ ᱠᱟᱱ ᱛᱟᱹᱠᱤᱱᱟ ᱥᱩᱢᱤᱛ ᱥᱟᱶᱛᱮ ᱥᱳᱱᱟ, ᱟᱨ ᱰᱚᱵ ᱠᱟᱜ ᱛᱟᱦᱮᱱᱟ ᱫᱚ ᱜᱳᱯᱟᱞ ᱢᱟᱨᱟᱱᱰᱤ, ᱥᱟᱶᱛᱮ ᱠᱚᱥᱴᱤᱭᱩᱢ ᱵᱮᱱᱟᱣ ᱠᱟᱜ ᱛᱟᱵᱚᱱᱟ ᱥᱳᱱᱟ ᱢᱟᱨᱟᱱᱰᱤ, ᱟᱨ ᱢᱮᱠᱟᱯ ᱠᱟᱜ ᱛᱟᱵᱚᱱᱟ ᱢᱤᱱᱩᱠᱟ ᱥᱚᱨᱮᱱ, ᱥᱟᱶᱛᱮ ᱰᱟᱱᱥ ᱜᱨᱩᱯ ᱫᱚ ᱢᱮᱱᱟᱜ ᱠᱚ ᱛᱟᱵᱚᱱᱟ ᱡᱳᱥᱮᱯᱷ, ᱱᱤᱠᱞᱮᱥ, ᱠᱟᱨᱞᱮᱥ, ᱥᱚᱨᱳᱡᱽ᱾ ᱛᱚ ᱱᱩᱠᱩ ᱯᱮᱭᱟ ᱯᱩᱱᱭᱟ ᱢᱮᱱᱟᱜ ᱠᱚᱣᱟ, ᱡᱟᱦᱟᱸ ᱫᱚ ᱰᱟᱱᱥ ᱜᱨᱩᱯ ᱥᱴᱮᱯ ᱠᱚ ᱱᱤᱭᱟᱹ ᱠᱚᱫᱚ ᱠᱚ ᱦᱮᱵᱤ ᱧᱚᱜ ᱠᱚ ᱰᱟᱱᱥ ᱠᱟᱫᱟ, ᱡᱟᱦᱟᱸ ᱫᱚ ᱟᱹᱰᱤ ᱢᱚᱡᱽ ᱠᱚ ᱮᱱᱮᱡ ᱥᱮᱨᱮᱧ ᱠᱟᱫᱟ ᱦᱚᱸ, ᱥᱮᱨᱮᱧ ᱦᱚᱸ ᱢᱚᱡᱟ ᱜᱮᱭᱟ, ᱡᱟᱦᱟᱸ ᱫᱚ ᱮ ᱠᱩᱲᱤ ᱧᱮᱞ ᱧᱮᱞ ᱛᱮᱜᱮ᱾ ᱛᱚ ᱱᱚᱝᱠᱟ ᱢᱤᱫᱴᱮᱱ ᱵᱷᱤᱰᱤᱭᱳ ᱢᱮᱱᱟᱜᱼᱟ, ᱡᱟᱦᱟᱸ ᱫᱚ ᱟᱹᱰᱤ ᱥᱟᱨᱟ ᱭᱩᱴᱩᱵ ᱪᱮᱱᱮᱞ ᱥᱩᱢᱤᱛ ᱚᱯᱷᱤᱥᱤᱭᱟᱞ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ ᱦᱟᱸᱜ᱾ ᱛᱚ ᱡᱷᱩᱢᱠᱟ ᱫᱚ ᱟᱹᱰᱤ ᱢᱚᱡᱽ ᱡᱷᱩᱢᱠᱟᱣ ᱠᱟᱱᱟ, ᱟᱨ ᱱᱟᱣᱟ ᱜᱮ ᱪᱮᱱᱮᱞ ᱦᱟᱸᱜ ᱟᱹᱰᱤ ᱩᱥᱟᱹᱨᱟ ᱱᱤᱭᱟᱹ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱟᱨ ᱥᱟᱯᱳᱨᱴ ᱜᱚᱲᱚ ᱵᱚᱱ ᱮᱢᱟ ᱠᱚᱢᱟ, ᱱᱩᱠᱩ ᱦᱚᱸ ᱢᱚᱡᱽ ᱜᱮ ᱵᱷᱤᱰᱤᱭᱳ ᱠᱚ ᱱᱚᱝᱠᱟ ᱠᱚ ᱟᱹᱜᱩ ᱵᱟᱲᱟᱭ ᱛᱟᱵᱚᱱᱟ᱾ ᱛᱚ ᱚᱱᱟᱛᱮ ᱥᱩᱢᱤᱛ ᱚᱯᱷᱤᱥᱤᱭᱟᱞ ᱭᱩᱴᱩᱵ ᱪᱮᱱᱮᱞ ᱫᱚ ᱥᱟᱵᱥᱠᱨᱟᱭᱤᱵ ᱠᱟᱛᱟ ᱵᱚᱱ ᱯᱮ, ᱤᱱᱟᱹ ᱫᱚ ᱱᱟᱣᱟ ᱱᱟᱣᱟ ᱥᱟᱱᱛᱟᱞᱤ ᱯᱨᱳᱢᱳ ᱵᱷᱤᱰᱤᱭᱳ ᱥᱮ ᱯᱷᱩᱞ ᱵᱷᱤᱰᱤᱭᱳ ᱟᱹᱜᱩ ᱨᱮᱭᱟᱜ ᱦᱟᱸᱜ ᱠᱩᱨᱩᱢᱩᱴᱩᱭ ᱛᱟᱵᱚᱱᱟ, ᱴᱷᱤᱠ ᱜᱮᱭᱟ? ᱛᱚ ᱰᱤᱥᱠᱨᱤᱯᱥᱚᱱ ᱞᱟᱛᱟᱨ ᱨᱮ ᱢᱮᱱᱟᱜᱼᱟ ᱡᱚᱛᱚ ᱵᱷᱤᱰᱤᱭᱳ ᱨᱮᱭᱟᱜ ᱞᱤᱝᱠ, ᱱᱤᱭᱟᱹ ᱨᱮᱭᱟᱜ ᱞᱤᱝᱠ, ᱛᱚ ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ ᱟᱨ ᱥᱟᱯᱳᱨᱴ ᱜᱚᱲᱚ ᱮᱢᱟ ᱠᱚ ᱛᱟᱵᱚᱱ ᱯᱮ᱾ ᱛᱚ ᱢᱟ ᱛᱚᱵᱮ ᱱᱤᱭᱟᱹ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱱᱤᱭᱟᱹ ᱦᱚᱸ ᱠᱚᱢᱮᱱᱴ ᱵᱟᱲᱟ ᱠᱟᱛᱮ ᱟᱯᱮ ᱵᱟᱲᱟᱭ ᱦᱚᱪᱚᱧ ᱛᱟᱵᱚᱱ ᱯᱮ᱾ ᱟᱨ ᱢᱟ ᱛᱚᱵᱮ ᱛᱮᱦᱮᱧ ᱫᱚ ᱵᱷᱤᱰᱤᱭᱳ ᱫᱚ ᱱᱩᱱᱟᱹᱜ ᱢᱟᱨᱟᱝ ᱜᱮ, ᱧᱟᱯᱟᱢᱚᱜ ᱱᱮᱠᱥᱴ ᱵᱷᱤᱰᱤᱭᱳ ᱨᱮ᱾ ᱚᱱᱟ ᱠᱷᱟᱹᱛᱤᱨ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ ᱱᱚᱝᱠᱟ ᱟᱯᱰᱮᱴ ᱵᱷᱤᱰᱤᱭᱳ ᱧᱟᱢ ᱞᱟᱹᱜᱤᱫ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ ᱵᱟᱭ᱾ ᱵᱩᱡᱷᱟᱹᱣ ᱢᱮᱥᱮ ᱛᱷᱚᱲᱟ ᱤᱧᱟᱹᱜ ᱪᱷᱟᱴᱯᱟᱴ ᱢᱚᱱᱮ᱾